I love you, ᱱᱚᱣᱟ ᱠᱟᱛᱷᱟ ᱨᱚᱲ ᱛᱮ ᱥᱟᱹᱨᱤ ᱫᱩᱞᱟᱹᱲ ᱫᱚ ᱵᱟᱝ ᱦᱩᱭᱩᱜᱼᱟ᱾ ᱥᱟᱹᱨᱤ ᱫᱩᱞᱟᱹᱲ ᱨᱮ ᱱᱚᱝᱠᱟᱱ ᱢᱤᱫ ᱦᱚᱲ ᱡᱟᱹᱨᱩᱲᱟᱢᱟ, ᱩᱱᱤ ᱚᱠᱚᱭ ᱪᱮᱛᱟᱱ ᱨᱮ ᱟᱢᱟᱜ ᱟᱹᱰᱤ ᱯᱟᱹᱛᱭᱟᱹᱣ ᱢᱮᱱᱟᱜ ᱛᱟᱢ, ᱚᱠᱚᱭ ᱴᱷᱮᱱ ᱟᱢᱟᱜ ᱡᱚᱛᱚ ᱞᱮᱠᱟᱱ ᱵᱷᱩᱞ ᱨᱮᱭᱟᱜ ᱤᱠᱟᱹ ᱢᱮᱱᱟᱜ ᱛᱟᱢ᱾ ᱚᱱᱮ ᱟᱢᱮᱢ ᱨᱟᱜᱽ ᱨᱮ ᱟᱡ ᱦᱚᱸᱭ ᱨᱟᱜᱟ, ᱟᱨ ᱟᱢᱮᱢ ᱞᱟᱸᱫᱟᱭ ᱨᱮ ᱟᱡ ᱦᱚᱸᱭ ᱞᱟᱸᱫᱟ ᱜᱚᱲᱚᱣᱟᱢᱟ᱾ ᱱᱚᱣᱟ ᱠᱟᱱ ᱜᱮᱭᱟ ᱥᱟᱹᱨᱤ ᱫᱩᱞᱟᱹᱲ ᱫᱚ᱾ ᱥᱟᱹᱨᱤ ᱫᱩᱞᱟᱹᱲ ᱢᱮᱱᱟᱜ ᱛᱮ ᱥᱟᱱᱟᱢ ᱚᱠᱛᱮ ᱥᱟᱱᱟᱢᱟᱜ ᱴᱷᱤᱠ ᱜᱮ ᱛᱟᱦᱮᱱ ᱨᱮᱦᱚᱸ, ᱡᱟᱣ ᱦᱤᱞᱳᱜ ᱢᱚᱱ ᱚᱱᱛᱚᱨ ᱨᱮ ᱢᱤᱫᱴᱮᱱ ᱵᱚᱛᱚᱨ ᱛᱟᱦᱮᱱ ᱠᱟᱱᱟ, ᱯᱟᱥᱮᱡ ᱟᱢ ᱵᱟᱢ ᱵᱟᱹᱜᱤ ᱦᱚᱴᱚᱣᱟᱹᱧᱟᱹ ᱛᱷᱚ᱾ ᱫᱩᱞᱟᱹᱲᱤᱭᱟᱹ ᱠᱤᱱ ᱛᱟᱞᱟᱨᱮ ᱡᱷᱚᱜᱽᱲᱟ ᱛᱟᱭᱚᱢ ᱡᱟᱦᱟᱸᱭ ᱜᱮ ᱨᱚᱲ ᱞᱟᱦᱟᱭᱟ, ᱩᱱᱤᱭᱟᱜ ᱫᱚ ᱟᱹᱰᱤ ᱦᱩᱫᱤᱥ ᱢᱮᱱᱟᱜ ᱛᱟᱭᱟ, ᱪᱮᱫᱟᱜ ᱡᱮ ᱩᱱᱤ ᱴᱷᱮᱱ ᱫᱚ ᱥᱚᱢᱯᱚᱨᱠᱚ ᱨᱮᱭᱟᱜ ᱟᱹᱰᱤ ᱫᱟᱢ ᱢᱮᱱᱟᱜᱼᱟ᱾ ᱟᱫᱚᱢ ᱟᱫᱚᱢ ᱨᱤᱞᱮᱥᱚᱱ ᱫᱚ ᱵᱷᱟᱲᱟ ᱚᱲᱟᱜ ᱞᱮᱠᱟ ᱦᱩᱭᱩᱜᱼᱟ᱾ ᱚᱱᱮ ᱚᱱᱟ ᱚᱲᱟᱜ ᱫᱚ ᱡᱟᱦᱟᱸ ᱛᱤᱱᱟᱹᱜ ᱜᱮᱢ ᱥᱟᱡᱟᱣ, ᱢᱮᱱᱠᱷᱟᱱ ᱛᱤᱥ ᱨᱮᱦᱚᱸ ᱟᱢᱟᱜ ᱫᱚ ᱵᱟᱝ ᱦᱩᱭᱩᱜᱼᱟ᱾ ᱵᱩᱞᱩᱝ ᱵᱮᱜᱚᱨ ᱛᱮ ᱩᱛᱩ ᱡᱮᱢᱚᱱ ᱥᱤᱵᱤᱞ ᱵᱟᱹᱱᱩᱜᱼᱟ, ᱴᱷᱤᱠ ᱚᱱᱠᱟ ᱜᱮ ᱵᱤᱥᱣᱟᱹᱥ ᱟᱨ ᱯᱟᱹᱛᱭᱟᱹᱣ ᱵᱮᱜᱚᱨ ᱛᱮ ᱥᱟᱹᱜᱟᱹᱭ ᱥᱚᱢᱯᱚᱨᱠᱚ ᱨᱮᱭᱟᱜ ᱡᱟᱦᱟᱱ ᱵᱷᱚᱨᱥᱟ ᱜᱮ ᱵᱟᱹᱱᱩᱜᱼᱟ᱾ ᱟᱹᱰᱤ ᱠᱚᱥᱴᱚ ᱜᱮ ᱵᱩᱡᱷᱟᱹᱜᱼᱟ ᱩᱱ ᱥᱚᱢᱚᱭ, ᱛᱤᱱᱨᱮ ᱜᱷᱟᱱᱮ ᱜᱷᱟᱱᱮ ᱥᱚᱨᱤ ᱨᱚᱲ ᱡᱟᱹᱨᱩᱲᱟ, ᱢᱮᱱᱠᱷᱟᱱ ᱨᱚᱨᱚᱲ ᱡᱟᱹᱨᱩᱲ ᱠᱟᱱᱟ ᱮᱱᱛᱮᱫ ᱥᱟᱹᱨᱤ ᱫᱩᱞᱟᱹᱲ ᱥᱟᱹᱜᱟᱹᱭ ᱡᱤᱣᱮᱫ ᱫᱚᱦᱚᱭ ᱞᱟᱹᱜᱤᱫ᱾ ᱡᱟᱦᱟᱸᱭᱮ ᱫᱩᱠᱩᱜ ᱚᱠᱛᱮ ᱨᱮ ᱩᱱᱤᱭᱟᱜ ᱢᱚᱱ ᱟᱞᱚᱢ ᱦᱟᱹᱥᱩ ᱦᱚᱪᱚᱭ ᱛᱟᱭᱟ᱾ ᱫᱟᱲᱮᱭᱟᱜ ᱠᱷᱟᱱᱮᱢ ᱩᱱᱤ ᱜᱚᱲᱚᱣᱟᱭ ᱢᱮ, ᱠᱟᱨᱚᱱ ᱫᱩᱠ ᱚᱠᱛᱮ ᱫᱚ ᱟᱢᱟᱜ ᱦᱚᱸ ᱦᱮᱡ ᱫᱟᱲᱮᱭᱟᱜᱼᱟ᱾ ᱥᱟᱱᱟᱢ ᱢᱟᱱᱣᱟ ᱨᱮᱱ ᱜᱮ ᱢᱤᱫᱴᱮᱱ ᱵᱤᱥᱮᱥ ᱦᱚᱲ ᱥᱮ ᱟᱯᱱᱟᱨ ᱦᱚᱲ ᱠᱚ ᱛᱟᱦᱮᱱ ᱛᱟᱠᱚᱣᱟ, ᱟᱨ ᱩᱱᱤ ᱦᱚᱲ ᱟᱢᱟᱜ ᱡᱤᱭᱚᱱ ᱨᱮ ᱦᱮᱡ ᱠᱟᱛᱮ ᱟᱢᱟᱜ ᱡᱤᱭᱚᱱᱮ ᱵᱚᱫᱚᱞ ᱫᱟᱲᱮᱭᱟᱛᱟᱢᱟ, ᱟᱨ ᱵᱟᱝᱠᱷᱟᱱ ᱩᱱᱤ ᱟᱯᱱᱟᱨ ᱦᱚᱲ ᱟᱢᱟᱜ ᱡᱤᱭᱚᱱ ᱨᱮ ᱦᱮᱡ ᱠᱟᱛᱮ ᱟᱢᱟᱜ ᱡᱤᱭᱚᱱᱮ ᱵᱟᱹᱲᱤᱡ ᱫᱟᱲᱮᱭᱟᱛᱟᱢᱟ᱾ ᱵᱤᱥᱣᱟᱹᱥ ᱟᱨ ᱯᱟᱹᱛᱭᱟᱹᱣ ᱡᱟᱣᱜᱮ ᱡᱚᱜᱟᱣ ᱫᱚᱦᱚᱭ ᱢᱮ ᱟᱨ ᱡᱤᱣᱮᱫ ᱫᱚᱦᱚᱭ ᱢᱮ᱾ ᱮᱱᱛᱮ ᱡᱟᱦᱟᱸᱭᱮ ᱯᱟᱹᱛᱭᱟᱹᱣᱟᱢ ᱟᱨ ᱢᱤᱫ ᱫᱚᱢ ᱩᱱᱤᱭᱟᱜ ᱯᱟᱹᱛᱭᱟᱹᱣᱮᱢ ᱨᱟᱹᱯᱩᱫ ᱞᱮᱠᱷᱟᱱ, ᱟᱢᱟᱜ ᱥᱟᱹᱨᱤ ᱠᱟᱛᱷᱟ ᱦᱚᱸ ᱩᱱᱤ ᱴᱷᱮᱱ ᱫᱚ ᱮᱲᱮ ᱜᱮ ᱦᱩᱭᱩᱜ ᱛᱟᱢᱟ᱾ ᱡᱟᱦᱟᱸᱭ ᱦᱚᱲ ᱜᱮ ᱮᱲᱮ ᱠᱟᱛᱷᱟ ᱛᱮ ᱞᱟᱸᱫᱟ ᱚᱪᱚᱭᱮ ᱵᱚᱫᱚᱞ ᱛᱮ ᱥᱟᱹᱨᱤ ᱠᱟᱛᱷᱟ ᱛᱮ ᱨᱟᱜ ᱚᱪᱚᱭᱮ ᱜᱮ ᱵᱮᱥᱟ᱾ ᱮᱱᱛᱮ ᱢᱚᱱ ᱨᱮ ᱛᱷᱚᱲᱟ ᱟᱜᱷᱟᱛᱮ ᱧᱟᱢ ᱨᱮᱦᱚᱸ ᱟᱢ ᱪᱮᱛᱟᱱ ᱨᱮ ᱯᱟᱹᱛᱭᱟᱹᱣ ᱫᱚ ᱡᱤᱭᱟᱹᱲ ᱜᱮ ᱛᱟᱦᱮᱱ ᱛᱟᱭᱟ᱾ ᱱᱤᱭᱟᱹ ᱡᱩᱜᱽ ᱨᱮ ᱢᱟᱱᱣᱟ ᱟᱢ ᱛᱤᱱᱟᱹᱜ ᱟᱯᱱᱟᱨ ᱠᱚ ᱦᱩᱫᱤᱥᱮᱫ ᱠᱚ ᱥᱮ ᱛᱤᱱᱟᱹᱜ ᱟᱯᱱᱟᱨᱮᱢ ᱦᱩᱫᱤᱥᱮᱫ ᱠᱚᱣᱟ, ᱴᱷᱤᱠ ᱚᱱᱠᱟ ᱜᱮ ᱢᱟᱱᱣᱟ ᱢᱮᱱᱟᱜ ᱠᱚᱣᱟ ᱟᱢ ᱟᱯᱱᱟᱨ ᱵᱟᱝ ᱠᱚ ᱦᱩᱫᱤᱥᱮᱫ ᱢᱮᱭᱟ᱾ ᱟᱢ ᱨᱮᱭᱟᱜ ᱡᱟᱹᱨᱩᱲ ᱯᱟᱲᱟᱣ ᱞᱮᱱ ᱨᱮᱭ ᱢᱮᱛᱟᱢᱟ ᱦᱟᱭ, ᱟᱨ ᱟᱢ ᱨᱮᱭᱟᱜ ᱡᱟᱹᱨᱩᱲ ᱪᱟᱵᱟ ᱞᱮᱱ ᱨᱮᱭ ᱢᱮᱛᱟᱢᱟ ᱵᱟᱭ᱾ ᱪᱮᱫ ᱮᱢ ᱪᱤᱠᱟᱹᱭᱮᱫᱟ? ᱚᱠᱚᱭ ᱥᱟᱶᱛᱮᱢ ᱜᱟᱞᱢᱟᱨᱟᱜ ᱠᱟᱱᱟ? ᱯᱷᱳᱱ ᱪᱮᱫᱟᱜ ᱵᱟᱢ ᱨᱤᱥᱤᱵᱷ ᱫᱟ? ᱯᱷᱳᱱ ᱪᱮᱫᱟᱜ ᱵᱤᱡᱤ ᱜᱮᱛᱟᱢᱟ? ᱱᱚᱣᱟ ᱥᱟᱱᱟᱢ ᱠᱩᱠᱞᱤ ᱫᱚ ᱪᱮᱫᱟᱜ ᱦᱤᱡᱩᱜᱼᱟ? ᱛᱤᱱᱨᱮ ᱟᱢᱨᱮᱱ ᱟᱯᱱᱟᱨ ᱦᱚᱲ, ᱟᱢᱨᱮᱱ ᱫᱩᱞᱟᱹᱲᱤᱭᱟᱹ ᱜᱟᱛᱮ ᱟᱢ ᱠᱷᱚᱱ ᱯᱷᱟᱨᱟᱠᱚᱜ ᱞᱮᱠᱟᱢ ᱟᱹᱭᱠᱟᱹᱣᱮᱭᱟ ᱟᱨ ᱟᱢᱨᱮ ᱫᱩᱞᱟᱹᱲ ᱠᱚᱢᱚᱜ ᱞᱮᱠᱟᱢ ᱟᱹᱭᱠᱟᱹᱣ ᱛᱟᱭᱟ, ᱩᱱᱨᱮ ᱱᱚᱣᱟ ᱠᱩᱠᱞᱤ ᱫᱚ ᱟᱢᱨᱮ ᱦᱤᱡᱩᱜᱼᱟ᱾ ᱢᱮᱱᱠᱷᱟᱱ ᱥᱟᱱᱟᱢ ᱦᱚᱲ ᱱᱚᱣᱟ ᱵᱟᱝ ᱠᱚ ᱵᱩᱡᱷᱟᱹᱣᱟ᱾ ᱰᱷᱮᱨ ᱫᱤᱱ ᱟᱨ ᱰᱷᱮᱨ ᱥᱚᱢᱚᱭ ᱟᱨ ᱰᱷᱮᱨ ᱜᱷᱟᱹᱲᱤᱡ ᱫᱚ ᱚᱱᱠᱟᱱ ᱦᱚᱲ ᱜᱮ ᱠᱚᱭᱚᱜ ᱦᱚᱨ ᱢᱮᱭᱟ, ᱚᱠᱚᱭ ᱫᱚ ᱟᱢ ᱢᱚᱱ ᱚᱱᱛᱚᱨ ᱠᱷᱚᱱᱮ ᱫᱩᱞᱟᱹᱲᱮᱫ ᱢᱮ᱾ ᱵᱷᱟᱹᱜᱟᱱ ᱜᱮᱭᱟᱭ ᱠᱩᱲᱤ ᱜᱤᱫᱽᱨᱟᱹ ᱩᱱᱤ ᱫᱚ, ᱡᱟᱦᱟᱸᱭ ᱠᱚᱲᱟ ᱩᱱᱤᱭᱟᱜ ᱥᱟᱹᱨᱤ ᱫᱩᱞᱟᱹᱲ ᱡᱤᱭᱟᱹᱲ ᱫᱚᱦᱚᱭ ᱞᱟᱹᱜᱤᱫ ᱡᱟᱣᱜᱮ ᱥᱤᱧ ᱧᱤᱫᱟᱹ ᱨᱟᱜ ᱨᱟᱜ ᱛᱮᱭ ᱠᱚᱭᱮᱫ ᱠᱟᱱᱟ᱾